ᱤᱧ ᱢᱟᱱ ᱥᱨᱤ ᱥᱩᱱᱟᱨᱟᱢ ᱢᱟᱨᱟᱱᱰᱤ, ᱠᱮᱣᱚᱱᱡᱷᱚᱨ ᱡᱳᱱ ᱡᱳᱱᱟᱞ ᱯᱟᱨᱜᱟᱱᱟ, ᱚᱞ ᱤᱱᱰᱤᱭᱟ ᱢᱟᱹᱡᱷᱤ ᱢᱟᱰᱣᱟ ᱞᱮᱠᱟᱛᱮ ᱛᱮᱦᱮᱧ ᱱᱚᱣᱟ ᱠᱮᱣᱚᱱᱡᱷᱚᱨ ᱡᱳᱱ ᱟᱨ ᱩᱰᱤᱥᱟ ᱯᱚᱱᱚᱛ ᱨᱮᱱᱟᱜ ᱯᱮᱭᱟ ᱡᱳᱱ ᱨᱤᱱ ᱟᱨ ᱵᱟᱝᱢᱟ ᱡᱟᱡᱽᱯᱩᱨ ᱡᱮᱞᱟ ᱨᱮ ᱡᱟᱦᱟᱸ ᱜᱮ ᱢᱮᱱᱟᱜ ᱵᱚᱱᱟ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱ ᱠᱟᱹᱢᱤᱭᱟᱹ ᱠᱚ, ᱤᱧᱟᱹᱜ ᱱᱮᱦᱚᱨ ᱛᱟᱦᱮᱱ ᱠᱟᱱᱟ ᱡᱚᱛᱚ ᱠᱚᱴᱷᱮᱱ, 22 ᱰᱤᱥᱮᱢᱵᱚᱨ 2021 ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱱᱤᱨᱫᱮᱥ ᱟᱨ ᱢᱚᱬᱮ ᱨᱟᱡᱽ ᱨᱤᱱ ᱥᱚᱵᱷᱟᱯᱚᱛᱤ ᱠᱚᱣᱟᱜ ᱩᱫᱩᱜ ᱥᱚᱫᱚᱨ ᱟᱹᱭᱩᱨ ᱛᱮ ᱟᱵᱚ ᱰᱤᱥᱮᱢᱵᱚᱨ ᱢᱟᱥ 22 ᱛᱟᱹᱨᱤᱠᱷ ᱢᱚᱬᱮ ᱨᱟᱡᱽ ᱨᱮ ᱢᱤᱫ ᱦᱟᱴ ᱞᱟᱹᱜᱤᱫ ᱛᱮ 18 ᱫᱤᱱ ᱵᱟᱠᱷᱨᱟ ᱛᱮ ᱥᱟᱱᱟᱢ ᱟᱹᱛᱩ ᱨᱮ ᱥᱟᱱᱟᱢ ᱞᱟᱲᱠᱟ ᱥᱟᱱᱛᱟᱲ ᱵᱤᱨ ᱦᱚᱲ ᱢᱟᱦᱞᱮ ᱡᱩᱣᱟᱹᱝ ᱩᱨᱟᱹᱢ ᱠᱷᱟᱲᱭᱟ ᱡᱟᱹᱛᱤ ᱡᱟᱦᱟᱸ ᱜᱮ ᱢᱮᱱᱟᱜ ᱵᱚᱱᱟ ᱵᱤᱨ ᱵᱩᱨᱩ ᱨᱮ ᱫᱷᱤᱨᱤ ᱫᱟᱨᱮ ᱨᱮ ᱯᱩᱡᱟᱹ ᱯᱚᱫᱷᱚᱛᱤ ᱯᱩᱡᱚᱠ ᱵᱩᱨᱠᱷᱟᱹ ᱯᱩᱡᱚᱠ ᱟᱹᱫᱤᱵᱟᱹᱥᱤ ᱠᱚ ᱥᱟᱱᱟᱢ ᱠᱚᱜᱮ ᱟᱵᱚ ᱫᱮᱞᱟᱵᱚᱱ ᱛᱮᱦᱮᱧ 2022 ᱰᱤᱥᱮᱢᱵᱚᱨ ᱨᱮ ᱦᱟᱥᱟ ᱵᱷᱟᱥᱟ ᱤᱡᱚᱛ ᱟᱵᱟᱫᱤ, ᱡᱟᱹᱛᱤ ᱫᱷᱚᱨᱚᱢ ᱪᱟᱥᱵᱟᱥ ᱨᱳᱡᱽᱜᱟᱨ, ᱚᱱᱟ ᱥᱟᱶᱛᱮ ᱡᱷᱟᱲᱠᱷᱚᱸᱰ ᱨᱮ ᱨᱟᱡᱽ ᱵᱷᱟᱥᱟ ᱟᱨ ᱟᱵᱚᱣᱟᱜ ᱡᱟᱹᱛᱤ ᱦᱚᱠ ᱟᱹᱭᱫᱟᱹᱨᱤ, ᱥᱟᱢᱵᱤᱫᱷᱟᱱᱤᱠ ᱟᱹᱭᱫᱟᱹᱨᱤ, ᱢᱳᱣᱞᱤᱠ ᱚᱫᱷᱤᱠᱟᱨ ᱡᱚᱛᱚᱣᱟᱜ ᱵᱚᱱ ᱥᱟᱵᱮᱥᱛ ᱞᱟᱹᱜᱤᱫ ᱛᱮ ᱛᱮᱦᱮᱧ ᱫᱮᱞᱟ ᱵᱚᱱ ᱡᱩᱢᱤᱫᱚᱜᱼᱟ᱾ 22 ᱰᱤᱥᱮᱢᱵᱚᱨ 2021 ᱨᱮ ᱢᱚᱬᱮ ᱜᱚᱴᱟᱝ ᱨᱟᱡᱽ ᱨᱮ ᱢᱤᱫ ᱦᱟᱴ ᱞᱟᱹᱜᱤᱫ ᱛᱮ ᱥᱟᱨᱱᱟ ᱥᱟᱜᱟᱲ ᱵᱚᱱ ᱟᱥᱮᱱᱟ ᱟᱨ ᱪᱮᱸᱜᱷᱟᱜ ᱟᱵᱚ, ᱪᱮᱛᱱᱟᱜ ᱟᱵᱚ, ᱡᱟᱜᱽᱨᱚᱛᱚᱜ ᱟᱵᱚ ᱟᱨ ᱟᱵᱚᱣᱟᱜ ᱦᱚᱠ ᱟᱹᱭᱫᱟᱹᱨᱤ ᱵᱚ ᱦᱟᱛᱟᱣ ᱵᱟᱠᱷᱨᱟ ᱛᱮ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱵᱚᱱ ᱠᱟᱹᱢᱤᱭᱟ᱾ ᱫᱮᱞᱟ ᱵᱚᱱ ᱛᱮᱦᱮᱧ ᱤᱧ ᱡᱮᱞᱟ ᱯᱟᱨᱜᱟᱱᱟ ᱞᱮᱠᱟᱛᱮ, ᱡᱳᱱᱟᱞ ᱯᱟᱨᱜᱟᱱᱟ ᱞᱮᱠᱟᱛᱮᱧ ᱦᱚᱦᱚᱣᱟᱫ ᱵᱚᱱᱟ᱾ ᱥᱟᱱᱟᱢ ᱠᱚ ᱡᱩᱢᱤᱫ ᱠᱟᱛᱮ, ᱠᱩᱲᱤ ᱠᱚᱲᱟ ᱢᱮᱥᱟ ᱠᱟᱛᱮ, ᱦᱚᱠ ᱟᱹᱭᱫᱟᱹᱨᱤ ᱞᱮᱠᱟᱛᱮ ᱢᱚᱬᱮ ᱨᱟᱡᱽ ᱨᱮ ᱥᱟᱨᱱᱟ ᱥᱟᱜᱟᱲ ᱥᱟᱶᱛᱮ ᱥᱟᱨᱱᱟ ᱫᱷᱚᱨᱚᱢ ᱡᱩᱲᱩ ᱵᱚ ᱦᱟᱛᱟᱣ ᱵᱟᱠᱷᱨᱟ ᱛᱮ ᱟᱹᱰᱤ ᱟᱹᱰᱤ ᱜᱩᱱ ᱢᱟᱱᱟᱣ ᱥᱟᱨᱦᱟᱣ ᱮᱢ ᱠᱟᱛᱮ ᱤᱧ ᱤᱧᱟᱹᱜ ᱢᱚᱱᱮ ᱨᱮᱱᱟᱜ ᱠᱟᱛᱷᱟ ᱟᱯᱮ ᱠᱚᱴᱷᱮᱱ ᱩᱫᱩᱜ ᱥᱚᱫᱚᱨ ᱠᱮᱜᱼᱟ᱾ ᱢᱟ ᱤᱧ ᱜᱮ ᱥᱩᱱᱟᱨᱟᱢ ᱢᱟᱨᱟᱱᱰᱤ᱾